ᱟᱹᱫᱤᱢ ᱨᱩᱥᱤᱠᱟ ᱥᱟᱱᱛᱟᱞᱤ ᱯᱚᱰᱠᱟᱥᱴ ᱨᱮ ᱥᱟᱱᱟᱢ ᱠᱚ ᱥᱟᱹᱜᱩᱱ ᱫᱟᱨᱟᱢ᱾ ᱱᱟᱜᱟᱢ ᱨᱮᱭᱟᱜ ᱠᱟᱛᱷᱟ᱾ ᱛᱮᱦᱮᱧᱟᱜ ᱥᱟᱛᱟᱢ ᱨᱮᱫᱚ ᱵᱚᱱ ᱵᱟᱰᱟᱭ ᱧᱟᱢᱟ ᱱᱟᱹᱭ ᱟᱲᱮ ᱨᱮ ᱵᱮᱨᱮᱫ ᱨᱟᱠᱟᱵ ᱞᱮᱱ ᱥᱮᱫᱟᱭ ᱥᱚᱥᱱᱚᱜ᱾ ᱞᱟᱦᱟᱝ ᱫᱟᱦᱟᱝ ᱱᱚᱣᱟ ᱫᱷᱟᱹᱨᱛᱤ ᱨᱮ ᱧᱩᱛᱩᱢᱟᱱ ᱥᱚᱥᱱᱚᱜ ᱢᱩᱫᱽᱨᱮ ᱛᱟᱦᱮᱸ ᱠᱟᱱᱟ ᱠᱷᱳᱡᱽ ᱠᱟᱢᱟᱱ, ᱥᱟᱥᱟᱝ ᱵᱮᱰᱟ ᱟᱨ ᱪᱟᱹᱭ ᱪᱟᱢᱯᱟ ᱥᱚᱥᱱᱚᱜ᱾ ᱦᱟᱯᱲᱟᱢ ᱠᱚᱣᱟᱜ ᱵᱤᱱᱛᱤ ᱞᱟᱠᱪᱟᱨ ᱠᱷᱚᱱ ᱵᱟᱰᱟᱭ ᱟᱠᱟᱱᱟ ᱡᱮ ᱦᱤᱦᱤᱲᱤ ᱯᱤᱯᱤᱲᱤ ᱨᱮ ᱢᱟᱹᱱᱢᱤ ᱠᱚ ᱵᱟᱹᱲ ᱮᱱ ᱛᱟᱭᱚᱢ, ᱩᱱᱠᱩ ᱫᱚ ᱥᱚᱥᱱᱚᱜ ᱨᱮᱱᱟᱝ ᱩᱛᱱᱟᱹᱣ ᱞᱟᱹᱜᱤᱫ ᱱᱟᱯᱟᱭ ᱱᱟᱯᱟᱭ ᱚᱛ ᱦᱟᱥᱟ ᱟᱨ ᱩᱨᱩᱱ ᱯᱩᱨᱩᱱ ᱫᱟᱜ ᱧᱟᱢᱚᱜ ᱡᱟᱭᱜᱟ ᱠᱚ ᱯᱟᱱᱛᱮ ᱞᱮᱫᱟ᱾ ᱚᱱᱟ ᱞᱮᱠᱟᱛᱮ ᱩᱱᱠᱩ ᱫᱚ ᱥᱤᱥᱤᱨᱡᱟᱹᱣᱤᱡ ᱫᱷᱚᱨᱢᱚ ᱵᱟᱵᱟᱣᱟᱜ ᱟᱹᱭᱩᱨ ᱥᱩᱛᱩᱜ ᱛᱮ ᱟᱹᱜᱤᱞ ᱥᱤᱨᱡᱚᱱ ᱚᱠᱛᱚ ᱨᱮᱱᱟᱝ ᱨᱮᱸᱜᱮᱡ ᱨᱟᱵᱟᱝ ᱦᱟᱨᱠᱮᱛ ᱥᱟᱥᱮᱛ ᱠᱚ ᱥᱟᱦᱟᱣ ᱠᱟᱛᱮ ᱞᱩᱜᱩᱵᱩᱨᱩ ᱞᱩᱢᱟᱹᱝ ᱞᱮᱠᱟ ᱜᱮᱢᱮᱧ ᱜᱮᱢᱮᱧ ᱢᱤᱫ ᱫᱤᱥᱚᱢ ᱠᱷᱚᱱ ᱟᱨ ᱢᱤᱫ ᱫᱤᱥᱚᱢ ᱠᱚ ᱴᱩᱰᱟᱹᱝ ᱪᱟᱞᱟᱣ ᱤᱫᱤ ᱞᱮᱱᱟ᱾ ᱱᱟᱜᱟᱢᱤᱭᱟᱹ ᱠᱚᱣᱟᱜ ᱠᱷᱚᱡᱽ ᱯᱟᱸᱡᱽ ᱞᱮᱠᱟᱛᱮ ᱵᱟᱰᱟᱭ ᱟᱠᱟᱱᱟ ᱡᱮ ᱱᱟᱣᱟ ᱫᱷᱤᱨᱤ ᱡᱩᱜᱽ ᱨᱮ ᱢᱟᱹᱱᱢᱤ ᱠᱚ ᱦᱟᱡᱟᱨ ᱦᱟᱡᱟᱨ ᱥᱮᱨᱢᱟ ᱩᱛᱱᱟᱹᱣ ᱦᱚᱨᱟ ᱨᱮᱠᱚ ᱞᱟᱦᱟ ᱤᱫᱤᱭᱮᱱ ᱛᱟᱭᱚᱢ, ᱩᱱᱠᱩ ᱫᱚ ᱫᱷᱟᱹᱨᱛᱤ ᱨᱮᱱᱟᱝ ᱯᱩᱭᱞᱩ ᱱᱟᱹᱭ ᱟᱲᱮ ᱥᱩᱨ ᱡᱟᱭᱜᱟ ᱠᱚᱨᱮ ᱥᱮᱫᱟᱭ ᱥᱚᱥᱱᱚᱜ ᱠᱚ ᱵᱮᱨᱮᱫ ᱨᱟᱠᱟᱵ ᱞᱮᱫᱟ᱾ ᱚᱱᱟ ᱞᱮᱠᱟᱛᱮ ᱥᱚᱥᱱᱚᱜ ᱨᱮᱱᱟᱜ ᱢᱤᱫ ᱫᱚᱢᱮᱞ ᱫᱚ ᱠᱷᱚᱡᱽ ᱠᱟᱢᱟᱱ᱾ ᱤᱨᱟᱠ ᱨᱮᱭᱟᱜ ᱴᱟᱭᱜᱨᱤᱥ ᱟᱨ ᱤᱭᱩᱯᱷᱨᱮᱴᱤᱥ ᱱᱟᱹᱭ ᱟᱲᱮ ᱛᱮᱭᱟᱜ ᱢᱤᱫ ᱡᱟᱭᱜᱟ᱾ ᱥᱟᱥᱟᱝ ᱵᱮᱰᱟ, ᱪᱤᱱ ᱨᱮᱭᱟᱜ ᱦᱳᱣᱟᱝᱦᱳ ᱟᱨ ᱭᱟᱝᱥᱤᱠᱤᱭᱟᱝ ᱱᱟᱹᱭ ᱟᱲᱮ ᱛᱮᱭᱟᱜ ᱢᱤᱫ ᱡᱟᱭᱜᱟ᱾ ᱟᱨ ᱪᱟᱹᱭ ᱪᱟᱢᱯᱟ ᱥᱤᱧᱚᱛ ᱨᱮᱱᱟᱜ ᱥᱩᱲᱟᱹ ᱱᱟᱹᱭ ᱵᱟᱝᱢᱟ ᱥᱤᱱᱫᱷᱩ ᱜᱟᱰᱟ ᱟᱲᱮ ᱛᱮᱭᱟᱜ ᱢᱤᱫ ᱡᱟᱭᱜᱟ ᱨᱮᱫᱚ ᱟᱹᱰᱤ ᱱᱟᱯᱟᱭ ᱱᱟᱯᱟᱭ ᱥᱚᱥᱱᱚᱜ ᱠᱚ ᱛᱮᱭᱟᱨ ᱨᱟᱠᱟᱵ ᱞᱮᱫ ᱛᱟᱦᱮᱸ᱾ ᱩᱱ ᱚᱠᱛᱚ ᱨᱮ ᱩᱱᱠᱩ ᱫᱚ ᱜᱟᱲ ᱱᱟᱜᱟᱨ ᱵᱮᱨᱮᱫ ᱠᱟᱛᱮ ᱦᱮᱥᱮᱡ ᱥᱮᱠᱮᱡ ᱟᱹᱰᱤ ᱠᱩᱥᱤ ᱨᱟᱹᱥᱠᱟᱹ ᱨᱮᱠᱚ ᱛᱟᱦᱮᱸ ᱠᱟᱱᱟ᱾ ᱱᱟᱯᱟᱭ ᱱᱟᱯᱟᱭ ᱦᱚᱨᱚᱜ ᱵᱟᱸᱫᱮ, ᱮᱱᱮᱡ ᱥᱮᱨᱮᱧ, ᱞᱤᱥᱚᱭ ᱞᱚᱥᱚᱭ ᱫᱚᱝ ᱞᱟᱜᱽᱲᱮ, ᱰᱟᱦᱟᱨ ᱵᱟᱦᱟ ᱠᱟᱨᱟᱢ, ᱨᱤᱸᱡᱷᱟᱹ ᱮᱢᱟᱱ ᱞᱟᱭᱼᱞᱟᱠᱪᱟᱨ ᱠᱚ ᱪᱚᱞ ᱞᱮᱫᱟ᱾ ᱩᱱ ᱡᱩᱜᱽ ᱨᱮᱫᱚ ᱦᱚᱲ ᱠᱚ ᱥᱚᱱᱟ, ᱨᱩᱯᱟᱹ, ᱛᱟᱸᱵᱟ ᱟᱨ ᱴᱤᱱ ᱮᱢᱟᱱ ᱠᱚ ᱵᱮᱵᱷᱟᱨ ᱞᱮᱫᱼᱟ᱾ ᱛᱟᱸᱵᱟ ᱟᱨ ᱴᱤᱱ ᱢᱮᱥᱟ ᱠᱟᱛᱮ ᱠᱟᱸᱥᱟ ᱠᱚ ᱵᱮᱱᱟᱣ ᱚᱰᱚᱠ ᱠᱮᱫᱼᱟ᱾ ᱠᱟᱸᱥᱟ ᱠᱚ ᱵᱮᱱᱟᱣ ᱚᱰᱚᱠ ᱠᱮᱫ ᱠᱷᱟᱱ ᱚᱱᱟᱛᱮ ᱢᱟᱜ, ᱜᱮᱫ, ᱞᱟ ᱮᱢᱟᱱ ᱠᱟᱹᱢᱤ ᱠᱚᱨᱮ ᱠᱚ ᱵᱮᱵᱷᱟᱨ ᱠᱮᱫᱼᱟ᱾ ᱟᱫᱚ ᱫᱷᱤᱨᱤ ᱛᱮᱭᱟᱨ ᱦᱟᱹᱛᱭᱟᱹᱨ ᱠᱚᱫᱚ ᱵᱟᱝ ᱠᱚ ᱵᱮᱵᱷᱟᱨ ᱞᱮᱫᱼᱟ, ᱠᱟᱸᱥᱟ ᱨᱮᱭᱟᱜ ᱜᱮᱠᱚ ᱵᱮᱵᱷᱟᱨ ᱠᱮᱫᱼᱟ᱾ ᱚᱱᱟᱛᱮ ᱦᱚᱲ ᱥᱚᱥᱱᱚᱜ ᱨᱮᱭᱟᱜ ᱩᱱ ᱡᱩᱜᱽ ᱫᱚ ᱛᱟᱸᱵᱟ ᱠᱟᱸᱥᱟ ᱡᱩᱜᱽ ᱢᱮᱱᱛᱮ ᱠᱚ ᱢᱮᱛᱟᱜ ᱠᱟᱱᱟ᱾ ᱱᱟᱜᱟᱢ ᱨᱮᱭᱟᱜ ᱠᱟᱛᱷᱟ᱾ ᱟᱲᱟᱝ ᱨᱮ ᱤᱧ ᱜᱮ ᱠᱤᱥᱟᱱ ᱦᱮᱢᱵᱨᱚᱢ, ᱟᱹᱛᱩ ᱠᱮᱰᱚ, ᱰᱟᱨᱣᱟ ᱢᱟᱭᱤᱱᱥ, ᱡᱟᱢᱥᱮᱫᱽᱯᱩᱨ, ᱡᱷᱟᱲᱠᱷᱚᱸᱰ᱾ ᱱᱚᱣᱟ ᱱᱟᱜᱟᱢ ᱨᱮᱭᱟᱜ ᱠᱟᱛᱷᱟ ᱫᱚ ᱟᱹᱫᱤᱢ ᱠᱷᱮᱨᱣᱟᱲ ᱱᱟᱜᱟᱢ ᱯᱚᱛᱚᱵ ᱠᱷᱚᱱ ᱦᱟᱛᱟᱣ ᱟᱠᱟᱱᱟ᱾ ᱚᱱᱚᱞᱤᱭᱟᱹ ᱢᱟᱹᱱ ᱠᱤᱨᱛᱩ ᱢᱩᱨᱢᱩ ᱜᱚᱢᱠᱮ ᱛᱤᱠᱤᱱᱟᱜ ᱚᱱᱚᱞ᱾ ᱢᱟ, ᱱᱚᱣᱟ ᱯᱚᱰᱠᱟᱥᱴ ᱨᱮ ᱡᱩᱫᱤ ᱱᱟᱥᱮ ᱠᱩᱥᱤ ᱫᱷᱟᱨᱟ ᱯᱮ ᱵᱩᱡᱷᱟᱹᱣ ᱠᱟᱜ ᱠᱷᱟᱱ, ᱞᱟᱭᱤᱠ ᱯᱮ, ᱥᱮᱭᱟᱨ ᱯᱮ ᱛᱟᱵᱚᱱ᱾ ᱱᱤᱭᱟᱹ ᱜᱮ ᱟᱥᱟ ᱛᱟᱦᱮᱸᱭᱮᱱᱟ᱾ ᱢᱟ, ᱢᱩᱪᱟᱹᱫ ᱨᱮ ᱥᱟᱱᱟᱢ ᱠᱚ ᱟᱹᱰᱤ ᱟᱹᱰᱤ ᱞᱟᱥᱟᱲᱦᱮᱫ ᱥᱟᱹᱜᱩᱱ ᱡᱚᱦᱟᱨ᱾